ᱡᱚᱦᱟᱨ, ᱤᱧ ᱠᱩᱥᱚᱞ ᱦᱟᱸᱥᱫᱟ, ᱥᱤᱫᱽᱜᱚᱲᱟ ᱨᱤᱱᱤᱡ ᱢᱟᱹᱡᱷᱤ ᱵᱟᱵᱟ᱾ ᱱᱚᱣᱟ ᱵᱟᱦᱟ ᱯᱟᱨᱟᱵᱽ ᱤᱫᱤ ᱠᱟᱛᱮ ᱠᱤᱪᱷᱩᱧ ᱞᱟᱹᱭ ᱧᱚᱜ ᱟᱯᱮ ᱛᱟᱵᱚᱱᱟ᱾ ᱯᱤᱞᱪᱩ ᱨᱮᱱ ᱜᱟᱬᱟ ᱠᱚ ᱥᱟᱸᱜᱮᱭᱮᱱ ᱠᱷᱟᱱ ᱥᱟᱥᱟᱝ ᱵᱮᱰᱟ ᱨᱮ ᱡᱟᱹᱛᱤ ᱯᱟᱹᱨᱤᱥ ᱠᱤᱱ ᱦᱟᱹᱴᱤᱧᱟᱫ ᱠᱚᱣᱟ ᱟᱨ ᱵᱚᱸᱜᱟ ᱵᱩᱨᱩ ᱦᱚᱸ ᱞᱟᱹᱭ ᱠᱟᱛᱮ ᱠᱤᱱ ᱢᱮᱛᱟᱫ ᱠᱚᱣᱟ ᱡᱮ ᱟᱯᱮ ᱡᱚᱢ ᱢᱟᱲᱟᱝ ᱵᱚᱸᱜᱟ ᱠᱚ ᱮᱢᱟ ᱠᱚᱯᱮ᱾ ᱟᱭᱨᱮ ᱫᱤᱥᱚᱢ, ᱠᱟᱭᱸᱰᱮ ᱫᱤᱥᱚᱢ, ᱡᱟᱨᱯᱤ ᱫᱤᱥᱚᱢ ᱢᱮᱥᱟᱱᱛᱮ ᱮᱭᱟᱭ ᱱᱟᱹᱭ, ᱜᱟᱝ ᱱᱟᱹᱭ, ᱥᱟᱝ ᱱᱟᱹᱭ, ᱥᱩᱲᱟᱹ ᱱᱟᱹᱭ, ᱡᱷᱤᱯᱩ ᱱᱟᱹᱭ, ᱵᱟᱦᱟ ᱱᱟᱹᱭ, ᱡᱚᱢ ᱱᱟᱹᱭ, ᱟᱨᱥᱤ ᱱᱟᱹᱭ ᱥᱮᱱᱛᱮ ᱪᱟᱢᱯᱟ ᱫᱤᱥᱚᱢ ᱨᱮ ᱟᱹᱰᱤ ᱥᱟᱸᱜᱮ, ᱟᱹᱰᱤ ᱫᱤᱱ, ᱟᱹᱰᱤ ᱠᱤᱥᱟᱹᱬ ᱠᱚ ᱛᱟᱦᱮᱸᱭᱮᱱᱟ᱾ ᱴᱩᱭ ᱦᱟᱹᱨᱤᱡ ᱪᱚᱸᱫᱟ ᱯᱮᱨᱮᱡ ᱟᱱᱮᱡ ᱫᱷᱟᱱᱮᱡ ᱡᱚᱢ ᱧᱩ ᱛᱟᱦᱮᱸ ᱠᱟᱱᱟ᱾ ᱩᱱᱨᱮ 12 ᱯᱟᱹᱨᱤᱥ ᱦᱚᱲ ᱠᱚᱣᱟᱜ ᱜᱟᱲ ᱛᱟᱦᱮᱸ ᱠᱟᱱᱟ᱾ ᱠᱤᱥᱟᱹᱬ ᱫᱷᱚᱢᱚᱠ ᱛᱮ ᱟᱠᱚ ᱟᱠᱚ ᱦᱚᱸ ᱵᱟᱠᱚ ᱪᱤᱯᱤᱱᱚᱜ ᱠᱟᱱ ᱛᱟᱦᱮᱸᱫ᱾ ᱟᱹᱨᱤᱪᱟᱹᱞᱤ, ᱨᱟᱭᱨᱤᱛ, ᱵᱚᱸᱜᱟ ᱵᱩᱨᱩ ᱦᱚᱸᱠᱚ ᱵᱟᱹᱜᱤᱭᱟᱫᱼᱟ᱾ ᱟᱠᱚ ᱛᱟᱞᱟᱨᱮ ᱱᱮᱭᱟᱣ ᱛᱟᱯᱟᱢ ᱛᱩᱯᱩᱫ ᱛᱮᱠᱚ ᱞᱟᱵᱟᱫᱤᱭᱟᱹᱣ ᱮᱱ ᱠᱷᱟᱹᱛᱤᱨ ᱵᱚᱸᱜᱟ ᱠᱚ ᱫᱮᱵᱟ ᱥᱮᱵᱟ ᱦᱚᱸᱠᱚ ᱦᱤᱲᱤᱧ ᱠᱮᱫᱼᱟ᱾ ᱚᱠᱚᱭ ᱫᱚ ᱜᱟᱲ ᱠᱷᱟᱹᱛᱤᱨ, ᱚᱠᱚᱭ ᱫᱚ ᱥᱤᱢᱟᱹ ᱠᱷᱟᱹᱛᱤᱨ, ᱚᱠᱚᱭ ᱫᱚ ᱡᱟᱨᱟ ᱠᱷᱟᱹᱛᱤᱨ, ᱚᱠᱚᱭ ᱫᱚ ᱴᱟᱺᱰᱤ ᱠᱷᱟᱹᱛᱤᱨ, ᱚᱠᱚᱭ ᱠᱚᱫᱚ ᱦᱚᱨ ᱰᱟᱦᱟᱨ ᱠᱷᱟᱹᱛᱤᱨ ᱠᱚ ᱛᱟᱯᱟᱢ ᱮᱱᱟ᱾ ᱵᱩᱨᱩ ᱨᱮᱭᱟᱜ ᱥᱟᱦᱟᱱ ᱥᱟᱠᱟᱢ, ᱡᱚ ᱵᱟᱦᱟ ᱨᱟᱥᱟ ᱮᱢᱟᱱ ᱟᱹᱜᱩ ᱠᱚ ᱪᱟᱞᱟᱜ ᱠᱷᱟᱱ ᱵᱤᱨ ᱡᱟᱱᱣᱟᱨ ᱴᱷᱮᱱ ᱠᱚ ᱜᱷᱟᱹᱞ ᱦᱚᱪᱚᱭᱮᱱᱟ᱾ ᱟᱠᱚ ᱛᱟᱞᱟᱨᱮ ᱱᱚᱝᱠᱟ ᱨᱳᱜᱽ ᱟᱡᱟᱨ ᱦᱮᱡ ᱮᱱᱟ, ᱵᱟᱠᱚ ᱥᱟᱢᱵᱲᱟᱣ ᱞᱮᱱᱟ᱾ ᱛᱟᱭᱚᱢ ᱦᱟᱯᱲᱟᱢ ᱠᱚ ᱟᱠᱚ ᱛᱟᱞᱟ ᱨᱮᱠᱚ ᱜᱟᱞᱢᱟᱨᱟᱣ ᱠᱮᱫᱼᱟ ᱪᱮ ᱡᱟᱦᱮᱨ ᱨᱮ ᱵᱚᱸᱜᱟ ᱵᱚ ᱨᱩᱢ ᱠᱚᱣᱟ ᱟᱨ ᱵᱚ ᱠᱩᱞᱤ ᱛᱚᱞᱟᱥ ᱠᱚᱣᱟ᱾ ᱵᱚᱸᱜᱟ ᱠᱚ ᱢᱮᱱ ᱠᱮᱫᱼᱟ ᱪᱮ ᱟᱞᱮ ᱵᱟᱝ ᱮᱢ ᱠᱟᱛᱮ ᱵᱩᱨᱩ ᱨᱮᱭᱟᱜ ᱡᱚ, ᱵᱟᱦᱟ, ᱨᱟᱥᱟ, ᱥᱟᱦᱟᱱ, ᱥᱟᱠᱟᱢ ᱯᱮ ᱟᱹᱜᱩᱭᱮᱫᱼᱟ, ᱥᱮᱸᱫᱽᱨᱟᱭᱮᱫᱼᱟ ᱯᱮ, ᱚᱱᱟᱛᱮ ᱱᱚᱝᱠᱟᱱ ᱟᱱᱟᱴ ᱫᱚ ᱦᱮᱡ ᱟᱠᱟᱱᱟ᱾ ᱩᱱᱨᱮ ᱦᱟᱯᱲᱟᱢ ᱠᱚ ᱢᱮᱱ ᱠᱮᱫᱼᱟ ᱪᱮ ᱟᱯᱮ ᱞᱮ ᱫᱮᱵᱟ ᱥᱮᱵᱟ ᱯᱮᱭᱟ ᱟᱨ ᱛᱮᱦᱮᱧ ᱱᱚᱣᱟ ᱞᱮ ᱜᱚᱜ ᱠᱮᱴᱮᱡ ᱠᱟᱜ ᱠᱟᱱᱟ ᱪᱮ ᱯᱷᱟᱹᱜᱩᱱ ᱵᱚᱸᱜᱟ ᱢᱩᱞᱩᱜ 5 ᱢᱟᱦᱟ ᱨᱮ ᱱᱟᱣᱟ ᱡᱚ, ᱵᱟᱦᱟ, ᱥᱟᱠᱟᱢ ᱛᱮᱞᱮ ᱯᱮᱨᱮᱡ ᱩᱢᱟᱹᱨ ᱯᱮᱭᱟ᱾ ᱠᱟᱹᱲᱢᱤ ᱠᱩᱲᱤ ᱜᱩᱛᱨᱩᱡ ᱥᱮᱛᱟ ᱦᱟᱠ ᱠᱟᱠᱚ ᱫᱟᱵᱚᱱ ᱠᱟᱠᱚ ᱯᱮ᱾ ᱥᱟᱲ ᱠᱚ, ᱞᱟᱲ ᱠᱚ, ᱞᱮᱧ ᱠᱚ, ᱛᱮᱱ ᱠᱟᱠᱚ, ᱞᱮᱱ ᱠᱟᱠᱚ ᱯᱮ᱾ ᱟᱫᱚ ᱚᱱᱟ ᱦᱟᱯᱲᱟᱢ ᱠᱚᱣᱟᱜ ᱟᱸᱫᱮ ᱞᱮᱠᱟᱛᱮ ᱟᱞᱮ ᱥᱤᱫᱽᱜᱚᱲᱟ ᱨᱮᱫᱚ ᱫᱟᱨᱟᱭ ᱨᱚᱵᱤᱵᱟᱨ 26 ᱯᱷᱮᱵᱽᱨᱩᱣᱟᱨᱤ ᱦᱤᱞᱳᱜ ᱵᱟᱦᱟ ᱞᱮ ᱵᱚᱸᱜᱟᱭᱟ᱾ ᱱᱚᱣᱟ ᱚᱠᱛᱚ ᱨᱮ ᱥᱟᱱᱟᱢ ᱦᱚᱲ ᱞᱮ ᱱᱮᱣᱛᱟᱭᱮᱫ ᱯᱮᱭᱟ ᱠᱟᱹᱢᱤ ᱦᱚᱨᱟ ᱨᱮ ᱥᱮᱞᱮᱫᱚᱜ ᱞᱟᱹᱜᱤᱫ᱾